ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧᱟᱹᱜ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ, ᱡᱟᱦᱟᱸ ᱟᱹᱠᱤᱞᱢᱟᱱ ᱚᱞᱚᱜ ᱞᱟᱹᱜᱤᱫ ᱡᱟᱦᱟᱸᱭ ᱠᱚ ᱫᱟᱣ ᱠᱚ ᱧᱟᱢ ᱟᱠᱟᱫᱼᱟ᱾ ᱩᱰᱤᱥᱟ ᱯᱚᱱᱚᱛ ᱨᱮ ᱚᱱᱞᱟᱭᱤᱱ ᱮᱯᱞᱟᱭ ᱪᱟᱹᱞᱩ ᱩᱛᱟᱹᱨ ᱟᱠᱟᱱᱟ ᱠᱚᱢᱚᱱ ᱯᱤᱡᱤ ᱮᱱᱴᱨᱟᱱᱥ 2025-26 ᱞᱟᱹᱜᱤᱫ᱾ ᱡᱟᱦᱟᱸᱭ ᱯᱟᱹᱴᱷᱩᱣᱟᱹ ᱠᱚ ᱡᱩᱫᱤ +3 ᱵᱚᱱ ᱚᱞᱚᱜ ᱠᱟᱱᱟ, ᱯᱷᱟᱭᱱᱮᱞ ᱤᱭᱟᱨ ᱦᱩᱭ ᱟᱠᱟᱱ ᱛᱟᱵᱚᱱᱟ, ᱮᱠᱡᱟᱢ ᱵᱟᱝ ᱪᱟᱵᱟ ᱟᱠᱟᱱ ᱨᱮᱦᱚᱸ, ᱢᱟᱲᱟᱝ ᱨᱮ ᱱᱮᱥ ᱫᱚ ᱯᱤᱡᱤ ᱮᱱᱴᱨᱟᱱᱥ ᱞᱟᱹᱜᱤᱫ ᱯᱷᱚᱨᱢ ᱯᱷᱤᱞᱟᱯ ᱪᱟᱹᱞᱩ ᱟᱠᱟᱱᱟ᱾ ᱚᱱᱟ ᱪᱤᱠᱟᱹ ᱥᱟᱱᱟᱢ ᱠᱚ ᱟᱨᱫᱟᱥ, ᱡᱟᱦᱟᱸᱭ ᱠᱚᱣᱟᱜ ᱛᱷᱟᱨᱰ ᱤᱭᱟᱨ ᱦᱩᱭ ᱟᱠᱟᱱᱟ, ᱩᱱᱠᱩ ᱠᱚᱣᱟᱜ ᱯᱷᱚᱨᱢ ᱯᱷᱤᱞᱟᱯᱚᱜᱼᱟ ᱟᱨ ᱯᱤᱡᱤ ᱮᱱᱴᱨᱟᱱᱥ ᱯᱚᱨᱮ ᱯᱤᱡᱤ ᱵᱚᱱ ᱚᱞ ᱫᱟᱲᱮᱭᱟᱜᱼᱟ᱾ ᱥᱟᱱᱟᱢ ᱠᱚ ᱟᱨᱫᱟᱥ, ᱫᱮᱞᱟ ᱛᱟᱦᱚᱞᱮ ᱛᱤᱥ ᱟᱨ ᱚᱠᱟ ᱦᱤᱞᱳᱜ ᱢᱮᱱᱟᱜᱼᱟ, ᱚᱱᱟ ᱠᱚᱜᱮ ᱢᱤᱢᱤᱫᱴᱟᱜ ᱛᱤᱧ ᱞᱟᱹᱭ ᱟᱵᱚᱱᱟ᱾ ᱟᱨ ᱡᱟᱦᱟᱸᱭ ᱠᱚ ᱱᱚᱣᱟ ᱪᱮᱱᱮᱞ ᱡᱩᱫᱤ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱯᱩᱭᱞᱩ ᱨᱮᱵᱚᱱ ᱧᱮᱞ ᱫᱟᱲᱮᱭᱟᱜᱼᱟ᱾ ᱫᱮᱞᱟ ᱛᱟᱦᱚᱞᱮ, ᱛᱮᱦᱮᱧ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱡᱟᱦᱟᱸᱭ ᱠᱚ ᱟᱹᱠᱤᱞ ᱢᱟᱱ ᱵᱚᱱ ᱚᱞᱚᱜ ᱥᱟᱱᱟᱭᱮᱫ ᱵᱚᱱᱟ ᱩᱰᱤᱥᱟ ᱯᱚᱱᱚᱛ ᱨᱮ, ᱩᱱᱠᱩ ᱠᱚ ᱞᱟᱹᱜᱤᱫ ᱥᱚᱱᱟ ᱞᱮᱠᱟᱱ ᱫᱟᱣ ᱢᱮᱱᱟᱜ ᱟᱠᱟᱫᱼᱟ᱾ ᱟᱨ ᱛᱤᱥ ᱠᱷᱚᱱ ᱯᱷᱚᱨᱢ ᱯᱷᱤᱞᱟᱯ ᱪᱟᱹᱞᱩ ᱟᱠᱟᱱᱟ ᱟᱨ ᱛᱤᱥ ᱪᱟᱵᱟᱜ ᱠᱟᱱᱟ ᱟᱨ ᱮᱠᱡᱟᱢ ᱛᱤᱥ ᱦᱩᱭᱩᱜᱼᱟ, ᱚᱱᱟ ᱤᱫᱤ ᱠᱟᱛᱮᱫ ᱱᱚᱣᱟ ᱵᱷᱤᱰᱤᱭᱳ ᱨᱮᱫᱚ ᱵᱚᱱ ᱨᱚᱯᱚᱲᱟ᱾ ᱫᱮᱞᱟ ᱛᱟᱦᱚᱞᱮ ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱱᱚᱜᱼᱚᱭ ᱧᱮᱞ ᱛᱟᱵᱚᱱ ᱯᱮ, Government of Odisha Higher Education Department ᱯᱟᱦᱴᱟ ᱥᱮᱱ ᱠᱷᱚᱱ ᱱᱳᱴᱤᱥ ᱩᱰᱩᱠ ᱞᱮᱱ ᱛᱟᱦᱮᱸᱫ 7/3/2025 ᱨᱮ᱾ ᱟᱨ ᱱᱚᱰᱮ ᱫᱚ ᱞᱟᱹᱭ ᱠᱟᱜᱼᱟᱭ, ᱫᱮᱞᱟ ᱥᱟᱵᱡᱮᱠᱴ ᱪᱮᱫ ᱞᱟᱹᱭ ᱠᱟᱜᱼᱟᱭ, ᱚᱱᱟ ᱥᱟᱵᱡᱮᱠᱴ ᱜᱮ ᱱᱤᱛᱚᱜ ᱫᱚᱵᱚᱱ ᱯᱟᱲᱦᱟᱣᱟ᱾ Publication of advertisement for Common PG Entrance Test 2025, CPET and admission into PG Council of Academic Session 2025 and 26᱾ ᱱᱚᱜᱼᱚᱭ ᱵᱚᱱ ᱧᱮᱞ ᱠᱮᱫ ᱜᱮᱭᱟ᱾ ᱛᱟᱦᱚᱞᱮ ᱯᱟᱵᱽᱞᱤᱠ ᱱᱳᱴᱤᱥ ᱪᱮᱫ ᱩᱰᱩᱠ ᱠᱟᱱᱟ? ᱡᱟᱦᱟᱸ ᱠᱚᱢᱚᱱ ᱯᱤᱡᱤ ᱮᱱᱴᱨᱟᱱᱥ ᱞᱟᱹᱜᱤᱫ ᱱᱚᱣᱟ ᱫᱚ ᱦᱟᱸᱜ ᱱᱳᱴᱤᱥ ᱠᱟᱱᱟ᱾ ᱟᱨ ᱡᱟᱦᱟᱸᱭ ᱠᱚ ᱯᱤᱡᱤ ᱚᱞᱚᱜ ᱥᱟᱱᱟᱭᱮᱫ ᱵᱚᱱᱟ, ᱩᱱᱠᱩ ᱠᱚ ᱞᱟᱹᱜᱤᱫ ᱥᱚᱱᱟ ᱞᱮᱠᱟᱱ ᱫᱟᱣ ᱢᱮᱱᱟᱜᱼᱟ᱾ ᱚᱱᱟ ᱞᱟᱹᱜᱤᱫ ᱥᱟᱱᱟᱢ ᱠᱚ ᱟᱨᱫᱟᱥ, ᱱᱚᱜᱼᱚᱭ ᱵᱚᱱ ᱧᱮᱞ ᱠᱮᱫ ᱜᱮᱭᱟ, ᱯᱤᱡᱤ ᱮᱱᱴᱨᱟᱱᱥ ᱨᱮᱱᱟᱜ ᱱᱳᱴᱤᱯᱷᱤᱠᱮᱥᱚᱱ ᱩᱰᱩᱠ ᱠᱟᱱᱟ᱾ ᱫᱮᱞᱟ ᱛᱟᱦᱚᱞᱮ ᱚᱱᱟᱜᱮ ᱛᱤᱥ ᱢᱮᱱᱟᱜᱼᱟ ᱟᱨ ᱱᱚᱣᱟ ᱠᱚ ᱡᱚᱛᱚ ᱴᱤᱠᱤᱱᱤᱠᱤ ᱯᱟᱲᱦᱟᱣ ᱛᱟᱵᱚᱱ ᱯᱮ, ᱮᱱᱠᱷᱟᱱ ᱟᱵᱚ ᱵᱚᱱ ᱵᱟᱲᱟᱭ ᱫᱟᱲᱮᱭᱟᱜᱼᱟ᱾ ᱟᱨ ᱱᱚᱣᱟ ᱫᱚ, ᱱᱚᱣᱟ ᱳᱭᱮᱵᱥᱟᱭᱤᱴ ᱫᱚ ᱚᱠᱟ ᱠᱷᱚᱱ ᱵᱚᱱ ᱧᱮᱞ ᱫᱟᱲᱮᱭᱟᱜᱼᱟ, ᱚᱱᱟ ᱦᱚᱸ ᱥᱟᱱᱟᱢ ᱤᱧ ᱞᱟᱹᱭ ᱟᱵᱚᱱᱟ᱾ ᱫᱮᱞᱟ ᱛᱟᱦᱚᱞᱮ ᱤᱱᱟᱹ ᱯᱚᱨᱮ ᱟᱨᱦᱚᱸ ᱵᱚᱱ ᱧᱮᱞᱟ᱾ ᱱᱚᱜᱼᱚᱭ ᱵᱚᱱ ᱧᱮᱞ ᱠᱮᱫ ᱜᱮᱭᱟ, ᱛᱟᱦᱚᱞᱮ ᱯᱤᱡᱤ ᱮᱱᱴᱨᱟᱱᱥ ᱞᱟᱹᱜᱤᱫ ᱡᱟᱦᱟᱸ ᱮᱢ ᱟᱠᱟᱱᱟ, Government of Odisha Higher Education Department ᱯᱟᱦᱴᱟ ᱥᱮᱫ ᱠᱷᱚᱱ᱾ ᱟᱨ ᱱᱚᱣᱟ ᱫᱚ ᱦᱟᱸᱜ ᱯᱤᱡᱤ ᱟᱰᱢᱤᱥᱚᱱ ᱞᱟᱹᱜᱤᱫ ᱠᱳᱨᱥ ᱠᱟᱱᱟ ᱦᱟᱸᱜ᱾ ᱱᱚᱣᱟ ᱫᱚ ᱥᱮᱥᱚᱱ ᱫᱚ ᱦᱩᱭᱩᱜ ᱠᱟᱱᱟ 2025 ᱟᱨ 26᱾ ᱟᱨ ᱱᱚᱣᱟ ᱫᱚ ᱥᱟᱢᱥ ᱠᱷᱚᱱ ᱵᱚᱱ ᱧᱟᱢ ᱫᱟᱲᱮᱭᱟᱜᱼᱟ, ᱠᱚᱢᱚᱱ ᱯᱤᱡᱤ ᱮᱱᱴᱨᱟᱱᱥ 2025᱾ ᱟᱨ ᱱᱚᱣᱟ ᱨᱮᱱᱟᱜ ᱪᱮᱫ ᱞᱮᱠᱟ ᱢᱮᱱᱟᱜᱼᱟ, ᱛᱤᱥ ᱟᱨ ᱚᱠᱟ ᱠᱷᱚᱱ ᱵᱚᱱ ᱧᱮᱞ ᱫᱟᱲᱮᱭᱟᱜᱼᱟ ᱱᱚᱣᱟ ᱫᱚ? ᱟᱨ ᱱᱚᱣᱟ ᱨᱮᱱᱟᱜ ᱳᱭᱮᱵᱥᱟᱭᱤᱴ ᱫᱚ ᱦᱩᱭᱩᱜ ᱠᱟᱱᱟ www.samsodisha.gov.in ᱨᱮᱵᱚᱱ ᱧᱮᱞ ᱫᱟᱲᱮᱭᱟᱜᱼᱟ᱾ ᱥᱟᱱᱟᱢ ᱠᱚ ᱟᱨᱫᱟᱥ, ᱚᱱᱟ ᱳᱭᱮᱵᱥᱟᱭᱤᱴ ᱪᱟᱞᱟᱣ ᱠᱟᱛᱮ ᱧᱮᱞ ᱛᱟᱵᱚᱱ ᱯᱮ᱾ ᱟᱨ ᱟᱵᱚ ᱡᱟᱦᱟᱸ ᱯᱤᱡᱤ ᱠᱳᱨᱥ ᱵᱚᱱ ᱠᱚᱨᱟᱣᱟ 2025-26 ᱞᱟᱹᱜᱤᱫ, ᱚᱱᱟ ᱞᱟᱹᱜᱤᱫ ᱟᱵᱚ ᱫᱟᱣ ᱵᱚᱱ ᱧᱟᱢ ᱫᱟᱲᱮᱭᱟᱜᱼᱟ᱾ ᱟᱨ ᱱᱚᱣᱟ ᱫᱚ ᱦᱟᱸᱜ ᱮᱱᱴᱨᱟᱱᱥ ᱮᱢ ᱦᱩᱭᱩᱜᱼᱟ᱾ ᱡᱟᱦᱟᱸ ᱞᱮᱠᱟ ᱮᱱᱴᱨᱟᱱᱥ ᱵᱟᱵᱚᱱ ᱮᱢ ᱠᱷᱟᱱ ᱫᱚ ᱯᱤᱡᱤ ᱮᱰᱢᱤᱥᱚᱱ ᱵᱟᱵᱚᱱ ᱫᱟᱲᱮᱭᱟᱜᱼᱟ ᱩᱰᱤᱥᱟ ᱯᱚᱱᱚᱛ ᱨᱮ᱾ ᱚᱱᱟ ᱪᱤᱠᱟᱹ ᱥᱟᱱᱟᱢ ᱠᱚ ᱟᱨᱫᱟᱥ, ᱡᱟᱦᱟᱸᱭ ᱠᱚ ᱡᱩᱫᱤ ᱩᱰᱤᱥᱟ ᱯᱚᱱᱚᱛ ᱨᱮ ᱟᱵᱚ ᱯᱤᱡᱤ ᱚᱞᱚᱜ ᱥᱟᱱᱟᱭᱮᱫ ᱵᱚᱱᱟ, ᱩᱱᱠᱩ ᱠᱚ ᱞᱟᱹᱜᱤᱫ ᱱᱚᱣᱟ ᱫᱚ ᱟᱹᱰᱤ ᱢᱟᱨᱟᱝ ᱥᱚᱱᱟ ᱞᱮᱠᱟᱱ ᱫᱟᱣ ᱠᱟᱱᱟ᱾ ᱫᱮᱞᱟ ᱛᱟᱦᱚᱞᱮ ᱱᱤᱛᱚᱜ ᱫᱚᱵᱚᱱ ᱧᱮᱞᱟ, available to online CAF in the website www.samsodisha.government.in᱾ ᱛᱟᱦᱚᱞᱮ ᱱᱚᱣᱟ ᱫᱚ ᱴᱟᱭᱤᱢ ᱞᱟᱭᱤᱱ ᱫᱚ ᱦᱩᱭᱩᱜ ᱠᱟᱱᱟ 10 ᱢᱟᱨᱪ 2025, ᱢᱚᱱᱰᱮ, 4ᱴᱟ ᱯᱤᱮᱢ᱾ ᱢᱮᱱᱫᱚ ᱚᱞᱨᱮᱰᱤ ᱱᱚᱣᱟ ᱫᱚ ᱪᱟᱹᱞᱩ ᱩᱛᱟᱹᱨ ᱟᱠᱟᱱᱟ᱾ ᱟᱵᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱨᱮᱱᱟᱜ ᱞᱟᱥᱴ ᱰᱮᱴ ᱫᱚ ᱦᱩᱭᱩᱜ ᱠᱟᱱᱟ 28 ᱢᱟᱨᱪ 2025, ᱯᱷᱨᱟᱭᱰᱮ, 11:45 PM ᱫᱷᱟᱹᱵᱤᱡ ᱠᱷᱩᱞᱟᱹᱣ ᱛᱟᱦᱮᱱᱟ᱾ ᱚᱱᱟ ᱞᱟᱹᱜᱤᱫ ᱡᱟᱦᱟᱸᱭ ᱠᱚ PG ᱚᱞᱚᱜ ᱥᱟᱱᱟᱭᱮᱫ ᱵᱚᱱᱟ ᱳᱰᱤᱥᱟ ᱯᱚᱱᱚᱛ ᱨᱮ, ᱩᱱᱠᱩ ᱠᱚ ᱞᱟᱹᱜᱤᱫ ᱱᱚᱣᱟ ᱫᱚ ᱥᱚᱱᱟ ᱞᱮᱠᱟᱱ ᱫᱟᱣ ᱠᱟᱱᱟ᱾ ᱚᱱᱟ ᱪᱤᱠᱟᱹ ᱥᱟᱱᱟᱢ ᱠᱚ ᱟᱨᱫᱟᱥ, ᱮᱯᱞᱟᱭ ᱢᱟᱵᱚᱱ᱾ ᱟᱨ ᱚᱞᱨᱮᱰᱤ ᱮᱯᱞᱟᱭ ᱫᱚ ᱪᱟᱹᱞᱩ ᱟᱠᱟᱱᱟ᱾ ᱛᱮᱦᱮᱧ ᱫᱚ ᱦᱩᱭᱩᱜ ᱠᱟᱱᱟ 14 ᱛᱟᱹᱨᱤᱠᱷ, ᱟᱨ ᱢᱚᱴᱟᱢᱩᱴᱤ 4 ᱫᱤᱱ ᱯᱟᱨᱚᱢᱮᱱ ᱜᱮᱭᱟ᱾ ᱟᱨ ᱡᱟᱦᱟᱸᱭ ᱠᱚ ᱵᱟᱵᱚᱱ ᱮᱯᱞᱟᱭ ᱟᱠᱟᱫ ᱱᱤᱛ ᱫᱷᱟᱹᱵᱤᱡ ᱛᱮ, ᱮᱯᱞᱟᱭ ᱢᱟᱵᱚᱱ ᱟᱨ ᱩᱲᱤᱥᱥᱟ ᱯᱚᱱᱚᱛ ᱨᱮ PG ᱚᱞᱚᱜ ᱞᱟᱹᱜᱤᱫ ᱫᱟᱣ ᱵᱚᱱ ᱧᱟᱢ ᱢᱟ᱾ ᱤᱱᱟᱹ ᱯᱚᱨᱮ ᱞᱟᱹᱭ ᱠᱟᱜᱼᱟᱭ, edit of the CAF inquiry᱾ ᱡᱟᱦᱟᱸᱭᱟᱜ ᱡᱩᱫᱤ ᱱᱚᱣᱟ ᱮᱰᱤᱴ ᱨᱮ ᱛᱟᱦᱮᱸ ᱠᱚᱜᱼᱟ, ᱢᱮᱱᱫᱚ ᱵᱷᱩᱞ ᱛᱟᱦᱮᱸ ᱠᱚᱜᱼᱟ, ᱮᱱᱠᱷᱟᱱ ᱵᱚᱱ ᱮᱰᱤᱴ ᱫᱟᱲᱮᱭᱟᱜᱼᱟ᱾ ᱩᱱᱠᱩ ᱫᱚᱵᱚᱱ ᱮᱰᱤᱴ ᱫᱟᱲᱮᱭᱟᱜᱼᱟ 29 ᱢᱟᱨᱪ 2025 ᱥᱮᱴᱟᱨᱰᱮ ᱦᱤᱞᱳᱜ 10ᱴᱟ AM ᱠᱷᱚᱱ 11:45 PM ᱫᱷᱟᱹᱵᱤᱡ ᱵᱚᱱ ᱮᱰᱤᱴ ᱫᱟᱲᱮᱭᱟᱜᱼᱟ᱾ ᱢᱮᱱᱫᱚ ᱡᱟᱦᱟᱸᱭ ᱠᱚᱣᱟᱜ ᱡᱩᱫᱤ ᱵᱷᱩᱞ ᱛᱟᱦᱮᱸ ᱠᱚᱜᱼᱟ, ᱮᱱᱠᱷᱟᱱ ᱚᱱᱟ ᱵᱚᱱ ᱥᱚᱝᱥᱳᱫᱷᱚᱱ ᱫᱟᱲᱮᱭᱟᱜᱼᱟ᱾ ᱟᱨ 4 ᱨᱮ ᱞᱟᱹᱭ ᱠᱟᱜᱼᱟᱭ, submission of application date to State Selection Board, SSB, by OCAC᱾ ᱛᱟᱦᱚᱞᱮ ᱱᱚᱣᱟ ᱫᱚ ᱦᱩᱭᱩᱜᱼᱟ 4 ᱮᱯᱨᱤᱞ 2025 ᱯᱷᱨᱟᱭᱰᱮ ᱦᱤᱞᱳᱜ ᱦᱩᱭᱩᱜᱼᱟ᱾ ᱟᱨ ᱞᱟᱹᱭ ᱠᱟᱜᱼᱟᱭ, available to hall ticket ᱵᱟ admit card website of the State Selection Board, www.ssbodisha.ac.in for downloading by the applicant᱾ ᱡᱟᱦᱟᱸᱭ ᱠᱚ ᱡᱩᱫᱤ 28 ᱮᱯᱨᱤᱞ 2025 ᱞᱟᱹᱜᱤᱫ ᱱᱚᱰᱮ ᱫᱚ ᱦᱚᱞ ᱴᱤᱠᱤᱴ, ᱢᱮᱱᱫᱚ ᱡᱟᱦᱟᱸ ᱵᱤᱱᱤᱰ ᱦᱟᱸᱜ ᱟᱵᱚ ᱵᱚᱱ ᱮᱢᱟ, ᱠᱚᱢᱚᱱ ᱮᱱᱴᱨᱟᱱᱥ, PG entrance ᱦᱟᱸᱜ, ᱠᱚᱢᱚᱱ PG entrance, ᱚᱱᱟ ᱦᱟᱸᱜ ᱱᱚᱰᱮ 28 ᱮᱯᱨᱤᱞ ᱨᱮ ᱦᱟᱸᱜ ᱮᱵᱮᱞᱮᱵᱚᱞᱚᱜᱼᱟ᱾ ᱚᱱᱟ ᱪᱤᱠᱟᱹ ᱥᱟᱱᱟᱢ ᱠᱚ ᱟᱨᱫᱟᱥ, ᱤᱱᱟᱹ ᱦᱤᱞᱳᱜ ᱦᱟᱸᱜ ᱵᱚ ᱦᱚᱞ ᱴᱤᱠᱤᱴ ᱵᱚᱱ ᱧᱟᱢᱟ᱾ ᱟᱨ ᱠᱚᱱᱰᱟᱠᱴ ᱚᱯᱷ ᱮᱱᱴᱨᱟᱱᱥ ᱮᱠᱡᱟᱢᱤᱱᱮᱥᱚᱱ ᱱᱚᱰᱮ 4 ᱢᱮ ᱠᱷᱚᱱ 18 ᱢᱮ ᱫᱷᱟᱹᱵᱤᱡ ᱦᱩᱭᱩᱜᱼᱟ᱾ ᱛᱟᱦᱚᱞᱮ ᱱᱚᱜᱼᱚᱭ ᱵᱚᱱ ᱧᱮᱞ ᱠᱮᱫ ᱜᱮᱭᱟ, 4 ᱢᱮ ᱠᱷᱚᱱ 18 ᱢᱮ ᱫᱷᱟᱹᱵᱤᱡ ᱦᱟᱸᱜ ᱦᱩᱭᱩᱜ ᱛᱟᱵᱚᱱᱟ᱾ ᱚᱱᱟ ᱪᱤᱠᱟᱹ ᱥᱟᱱᱟᱢ ᱠᱚ ᱟᱨᱫᱟᱥ, ᱱᱚᱣᱟ PG entrance form ᱵᱚ ᱮᱯᱞᱟᱭ ᱢᱟ ᱟᱨ ᱵᱤᱱᱤᱰ ᱮᱢ ᱞᱟᱹᱜᱤᱫ ᱫᱟᱣ ᱵᱚᱱ ᱦᱟᱛᱟᱣ ᱢᱟ᱾ Holding over the entrance mark to OCSC by SSB Odisha. 26 ᱢᱮ 2025 ᱦᱤᱞᱳᱜ ᱦᱟᱸᱜ ᱡᱟᱦᱟᱸ ᱮᱱᱴᱨᱟᱱᱥ ᱨᱮᱱᱟᱜ ᱢᱟᱨᱠ ᱚᱸᱰᱮ ᱟᱵᱚ ᱵᱚᱱ ᱧᱮᱞ ᱫᱟᱲᱮᱭᱟᱜᱼᱟ᱾ Publication of subject wise and state wide merit list, uploading of graduation ᱵᱟ equivalent mark, choice filling of HEIs by the eligible applicant and public of provisional allotment of seat for different round. ᱛᱟᱦᱚᱞᱮ ᱱᱚᱰᱮ ᱟᱵᱚ ᱡᱟᱦᱟᱸ ᱠᱚ ᱦᱟᱸᱜ ᱯᱟᱵᱽᱞᱤᱠ ᱱᱳᱴᱤᱥ ᱨᱮ ᱦᱟᱸᱜ ᱟᱵᱚ ᱤᱞᱤᱡᱤᱵᱚᱞᱚᱜᱼᱟ ᱵᱚᱱ ᱥᱟᱛᱟᱢ ᱤᱫᱤ ᱠᱟᱛᱮᱫ, ᱚᱸᱰᱮ ᱦᱟᱸᱜ ᱚᱱᱟ ᱫᱚ ᱰᱮᱰᱞᱟᱭᱤᱱ ᱵᱟᱝ ᱮᱢ ᱟᱠᱟᱱᱟ᱾ ᱧᱮᱞ ᱠᱮᱫ ᱜᱮᱭᱟ, ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱯᱤᱡᱤ ᱮᱱᱴᱨᱟᱱᱥ ᱮᱢ ᱞᱟᱹᱜᱤᱫ ᱯᱷᱚᱨᱢ ᱯᱷᱤᱞᱟᱯ ᱛᱤᱥ, ᱟᱨ ᱚᱱᱟ ᱫᱚ ᱦᱩᱭᱩᱜ ᱠᱟᱱᱟ 10 ᱢᱟᱨᱪ ᱠᱷᱚᱱ 28 ᱢᱟᱨᱪ ᱛᱟᱦᱮᱸ ᱠᱟᱱᱟ᱾ ᱟᱨ ᱥᱟᱱᱟᱢ ᱠᱚ ᱱᱚᱣᱟ ᱫᱚ www.samsodisha.in ᱨᱮᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ ᱜᱟᱛᱮ ᱠᱚ ᱴᱷᱮᱱ ᱵᱚᱱ ᱥᱮᱭᱟᱨ ᱢᱟ, ᱟᱨ ᱠᱚᱢᱮᱱᱴ ᱫᱚ ᱟᱞᱚᱵᱚᱱ ᱦᱤᱲᱤᱧᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱨᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾